ᱦᱮᱸ, ᱛᱮᱦᱮᱧ ᱱᱚᱰᱮ ᱱᱚᱜᱼᱚᱭ ᱥᱟᱹᱛᱩᱲᱤ ᱵᱞᱚᱠ ᱨᱮᱱᱟᱜ ᱵᱮᱱᱟᱜᱚᱲᱤᱭᱟ ᱢᱳᱲ ᱨᱮ ᱱᱚᱰᱮ ᱛᱮᱦᱮᱧ ᱚᱱᱤᱨᱫᱤᱥᱴᱚ ᱠᱟᱞ ᱨᱮᱱᱟᱜ ᱢᱤᱫᱴᱮᱱ ᱰᱟᱦᱟᱨ ᱡᱟᱸᱜᱮ ᱱᱚᱜᱼᱚᱭ ᱮᱛᱚᱦᱚᱵ ᱟᱠᱟᱱᱟ ᱥᱮᱛᱟᱜ 6ᱴᱟ ᱠᱷᱚᱱ᱾ ᱱᱚᱣᱟ ᱠᱟᱨᱚᱱ ᱫᱚ ᱦᱩᱭᱩᱜ ᱠᱟᱱᱟ, ᱫᱤᱨᱜᱷᱚ ᱫᱤᱱ ᱫᱷᱚᱨᱮ ᱛᱮᱦᱮᱧ ᱯᱩᱨᱩᱞᱤᱭᱟᱹ ᱡᱮᱞᱟ ᱨᱮ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱪᱟᱞᱟᱜ ᱠᱟᱱᱟ, ᱱᱚᱰᱮ ᱢᱟᱪᱮᱫ ᱵᱟᱹᱱᱩᱜ ᱠᱚᱣᱟ ᱟᱨ ᱱᱚᱰᱮ ᱚᱱᱠᱟᱱ ᱯᱚᱨᱤᱠᱟᱴᱷᱟᱢᱳ ᱵᱟᱹᱱᱩᱜᱼᱟ, ᱥᱠᱩᱞ ᱵᱤᱞᱰᱤᱝ ᱠᱚ ᱵᱟᱹᱱᱩᱜᱼᱟ, ᱥᱟᱱᱟᱢ ᱠᱤᱪᱷᱩ ᱛᱮ ᱱᱤᱛᱚᱜ ᱟᱵᱚ ᱥᱟᱱᱛᱟᱞᱤ ᱢᱤᱰᱤᱭᱟᱢ ᱞᱤᱪᱟᱹᱲ ᱵᱷᱟᱵᱽᱛᱮ ᱪᱟᱞᱟᱜ ᱠᱟᱱᱟ᱾ ᱟᱫᱚ ᱱᱚᱜᱼᱚ ᱱᱚᱣᱟ ᱛᱤᱦᱤᱧ 2022 ᱠᱷᱚᱱ ᱜᱮ ᱱᱚᱣᱟ ᱵᱤᱵᱷᱤᱱᱱᱚ ᱡᱟᱭᱜᱟ ᱨᱮ ᱡᱟᱦᱟᱸ ᱛᱤᱱᱟᱹᱜ ᱱᱚᱣᱟ ᱨᱮᱱᱟᱜ ᱡᱟᱦᱟᱸ ᱫᱚᱯᱛᱚᱨ ᱠᱚ ᱢᱮᱱᱟᱜᱼᱟ, ᱟᱵᱚ ᱱᱚᱰᱮ ᱰᱤᱟᱭ ᱚᱯᱷᱤᱥ, ᱰᱤᱮᱢ ᱚᱯᱷᱤᱥ, ᱵᱤᱠᱟᱥ ᱵᱷᱚᱵᱚᱱ ᱛᱚᱠᱚ ᱪᱟᱞᱟᱣ ᱠᱟᱛᱮ ᱦᱚᱸ ᱟᱵᱚ ᱚᱱᱠᱟ ᱥᱩᱨᱟᱦᱟ ᱵᱟᱵᱚᱱ ᱧᱟᱢ ᱠᱟᱫᱟ᱾ ᱡᱟᱦᱟᱸᱭ ᱠᱚ ᱟᱵᱚᱨᱮᱱ ᱱᱩᱠᱩ ᱵᱷᱚᱞᱮᱱᱴᱤᱭᱟᱨ ᱴᱤᱪᱟᱨ ᱠᱚ ᱢᱮᱱᱟᱜ ᱟᱠᱟᱫ ᱠᱚᱣᱟ, 2022 ᱠᱷᱚᱱ, ᱯᱨᱟᱭᱢᱟᱨᱤ ᱨᱮᱢᱟ 2016 ᱠᱷᱚᱱ ᱠᱚ ᱠᱟᱹᱢᱤᱭᱮᱫᱟ, ᱮᱱᱛᱮ ᱨᱮᱦᱚᱸ ᱢᱟᱱᱮ ᱱᱩᱠᱩᱣᱟᱜ ᱚᱱᱠᱟᱱᱟᱜ ᱠᱳᱱᱳ ᱵᱷᱨᱩᱠᱷᱮᱯ, ᱱᱩᱠᱩ ᱡᱮ ᱱᱩᱠᱩ ᱢᱤᱫᱴᱮᱱ ᱯᱟᱨᱢᱟᱱᱮᱱᱴ ᱥᱮ ᱯᱮᱨᱟ ᱴᱤᱪᱟᱨ ᱠᱚ ᱦᱩᱭᱩᱜᱼᱟ, ᱱᱚᱝᱠᱟᱱᱟᱜ ᱥᱚᱞᱤᱭᱩᱥᱚᱱ ᱱᱤᱛ ᱯᱚᱨᱡᱚᱱᱛᱚ ᱵᱟᱝ ᱧᱮᱞ ᱟᱠᱟᱱᱟ᱾ ᱥᱮ ᱥᱩᱫᱷᱩ ᱠᱟᱜᱚᱡᱽ ᱯᱚᱛᱨᱚ ᱥᱮᱱᱚᱜ ᱠᱟᱱ ᱛᱟᱠᱚᱣᱟ ᱵᱤᱠᱟᱥ ᱵᱷᱚᱵᱚᱱ ᱟᱨ ᱦᱤᱡᱩᱜ ᱠᱟᱱᱟ, ᱱᱤᱭᱟᱹ ᱵᱮᱛᱤᱛᱚ ᱚᱱᱠᱟ ᱮᱯᱨᱩᱵᱷᱮᱞ ᱠᱟᱛᱷᱟ ᱨᱮᱱᱟᱜ ᱫᱚ ᱵᱟᱝ ᱦᱤᱡᱩᱜ ᱠᱟᱱᱟ᱾ ᱟᱫᱚ ᱵᱟᱨ ᱵᱟᱨ ᱡᱚᱠᱷᱚᱱ ᱧᱮᱞᱚᱜ ᱠᱟᱱᱟ, ᱟᱥᱥᱟᱥ ᱯᱷᱮᱞᱚᱜ ᱠᱟᱱᱟ, ᱟᱫᱚ ᱚᱱᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱳᱭᱮᱥᱴ ᱵᱮᱝᱜᱚᱞ ᱥᱟᱱᱛᱟᱞ ᱴᱤᱪᱟᱨ ᱮᱥᱳᱥᱤᱭᱮᱥᱚᱱ ᱟᱨ ᱱᱩᱠᱩ ᱜᱟᱨᱡᱮᱱ ᱠᱚᱢᱤᱴᱤ ᱥᱟᱶ ᱥᱟᱶᱛᱮ ᱱᱩᱠᱩ ᱵᱷᱚᱞᱮᱱᱴᱤᱭᱟᱨ ᱮᱥᱳᱥᱤᱭᱮᱥᱚᱱ ᱥᱟᱱᱟᱢ ᱠᱚ ᱟᱛᱮ ᱜᱮ ᱛᱮᱦᱮᱧ ᱱᱚᱰᱮ ᱡᱟᱸᱜᱮ ᱦᱚᱨᱟ ᱠᱟᱹᱢᱤ ᱥᱟᱵ ᱠᱟᱱᱟ᱾ ᱛᱚ ᱯᱨᱚᱥᱟᱥᱚᱱ ᱞᱟᱦᱟ ᱠᱷᱚᱱ ᱦᱚᱸᱠᱚ ᱯᱷᱳᱱ ᱵᱟᱲᱟ ᱞᱮᱫ ᱜᱮᱭᱟ, ᱟᱞᱮ ᱱᱚᱝᱠᱟ ᱞᱮ ᱢᱮᱱ ᱟᱠᱟᱫ ᱠᱚᱣᱟ, ᱡᱚᱛᱠᱷᱚᱱ ᱡᱟᱦᱟᱸ ᱪᱮᱫ ᱟᱯᱮ ᱯᱮ ᱩᱫᱩᱜᱟ ᱜᱨᱤᱱ ᱥᱤᱜᱽᱱᱮᱞ ᱥᱮ ᱚᱱᱠᱟᱱᱟᱜ ᱱᱤᱫᱚᱨᱥᱚᱱ, ᱛᱟᱦᱚᱞᱮ ᱠᱷᱟᱱ ᱟᱞᱮ ᱥᱟᱛᱮ ᱜᱟᱞᱢᱟᱨᱟᱣ ᱯᱮ, ᱵᱟᱠᱷᱟᱡ ᱫᱚ ᱜᱟᱞᱢᱟᱨᱟᱣ ᱠᱟᱛᱮ ᱠᱳᱱᱳ ᱞᱟᱵᱷ ᱵᱟᱝ ᱦᱩᱭᱩᱜᱼᱟ᱾ ᱛᱮᱦᱮᱧ ᱟᱞᱮ ᱛᱤᱱ 6-7 ᱵᱚᱪᱷᱚᱨ ᱫᱷᱚᱨᱮ ᱮᱠᱵᱟᱨᱮ ᱞᱟᱜᱟᱛᱟᱨ ᱟᱯᱮ ᱥᱟᱛᱮ ᱞᱮ ᱥᱚᱢᱯᱚᱨᱠᱚ ᱟᱠᱟᱫᱟ, ᱟᱞᱮᱭᱟᱜ ᱠᱳᱱᱳ ᱚᱱᱠᱟ ᱟᱯᱮ ᱠᱚ ᱥᱟᱛᱮ ᱧᱟᱯᱟᱢ ᱦᱚᱸ ᱵᱟᱞᱮ ᱫᱟᱲᱮ ᱠᱟᱣᱫᱟ ᱥᱚᱢᱚᱭ ᱢᱚᱛᱚ, ᱛᱟᱦᱚᱞᱮ ᱛᱮᱦᱮᱧ ᱟᱞᱮ ᱟᱪᱟᱜ ᱞᱮ ᱪᱟᱞᱟᱜᱼᱟ᱾ ᱛᱚ ᱱᱚᱝᱠᱟᱱ ᱠᱟᱛᱷᱟ ᱞᱮ ᱢᱮᱱ ᱠᱟᱫ ᱠᱚᱣᱟ, ᱚᱱᱟᱛᱮ ᱱᱤᱛ ᱦᱚᱸ ᱟᱹᱣᱨᱤ ᱠᱚ ᱦᱤᱡᱩᱜᱼᱟ᱾ ᱟᱫᱚ ᱡᱟᱭᱦᱳᱠ, ᱧᱮᱞ ᱦᱩᱭᱩᱜ ᱠᱟᱱᱟ, ᱟᱞᱮ ᱠᱟᱹᱢᱤ ᱪᱟᱞᱟᱜ ᱠᱟᱱᱟ᱾ ᱱᱚᱣᱟ ᱠᱚ ᱠᱟᱹᱢᱤ ᱫᱟᱨᱟᱭ ᱛᱮ ᱦᱟᱸᱜ ᱛᱤᱱᱟᱹᱜ ᱜᱟᱱ ᱚᱠᱚᱭ ᱠᱚ ᱦᱤᱡᱩᱜ ᱠᱟᱱᱟ, ᱟᱨ ᱩᱱ ᱥᱚᱢᱚᱭ ᱦᱟᱸᱜ ᱱᱚᱣᱟ ᱠᱚ ᱜᱟᱞᱢᱟᱨᱟᱣ ᱨᱟᱠᱟᱵ ᱦᱩᱭᱩᱜᱼᱟ᱾ ᱡᱮᱞᱟ ᱨᱮ ᱪᱷᱚᱴᱤ ᱢᱮᱱᱟᱜᱼᱟ, ᱟᱵᱚᱣᱟᱜ HS school ᱢᱮᱱᱟᱜᱼᱟ, ᱟᱨ 93ᱴᱤ ᱟᱵᱚᱣᱟᱜ ᱵᱟᱭᱞᱮᱝᱜᱩᱭᱮᱡᱽ ᱯᱨᱟᱭᱢᱟᱨᱤ ᱥᱠᱩᱞ ᱢᱮᱱᱟᱜᱼᱟ᱾ ᱱᱚᱣᱟ ᱠᱚ ᱢᱮᱱᱟᱜᱼᱟ, ᱟᱨ ᱠᱤᱪᱷᱩ ᱠᱤᱪᱷᱩ ᱟᱵᱚᱣᱟᱜ ᱯᱨᱚᱯᱳᱡᱟᱞ ᱮᱢ ᱢᱮᱱᱟᱜᱼᱟ, ᱱᱤᱛ ᱯᱚᱨᱡᱚᱱᱛᱚ ᱮᱯᱨᱩᱵᱷᱮᱞ ᱟᱹᱣᱨᱤ ᱵᱚᱱ ᱧᱟᱢᱟ᱾ ᱛᱚ ᱱᱚᱜᱼᱚ ᱱᱚᱣᱟ ᱠᱚᱜᱮ, ᱱᱚᱜᱼᱚ ᱱᱩᱱᱟᱹᱜ ᱜᱟᱱ ᱟᱵᱚᱣᱟᱜ ᱥᱚᱢᱚᱥᱥᱟ ᱦᱚᱛᱮ ᱛᱮᱦᱮᱧ ᱱᱚᱣᱟ ᱰᱟᱦᱟᱨ ᱡᱟᱸᱜᱮ ᱮᱦᱚᱵ ᱦᱩᱭ ᱠᱟᱱᱟ᱾ ᱛᱚ ᱥᱚᱛᱨᱩᱜᱷᱚᱱ ᱢᱩᱨᱢᱩ, ᱳᱭᱮᱥᱴ ᱵᱮᱝᱜᱚᱞ ᱥᱟᱱᱛᱟᱞ ᱴᱤᱪᱟᱨ ᱮᱥᱳᱥᱤᱭᱮᱥᱚᱱ, ᱯᱩᱨᱩᱞᱤᱭᱟᱹ ᱡᱮᱞᱟ ᱨᱮᱱ ᱥᱮᱠᱨᱮᱴᱟᱨᱤ᱾